ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱵᱷᱤᱰᱤᱭᱳ ᱡᱩᱫᱤ ᱦᱮᱞᱯᱯᱷᱩᱞ ᱯᱮ ᱢᱚᱱᱮ ᱠᱷᱟᱱ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱠᱷᱮᱨᱣᱟᱞ ᱚᱵᱚᱛᱟᱨ ᱥᱮ ᱢᱚᱫᱽᱫᱷᱚ ᱡᱩᱜᱽ ᱨᱮᱫᱚ ᱪᱮᱫ ᱪᱮᱫ ᱥᱟᱱᱛᱟᱲᱤ ᱯᱩᱛᱷᱤ ᱯᱟᱛᱷᱟᱢ ᱠᱚ ᱧᱟᱢ ᱟᱠᱟᱱᱟ? ᱛᱮᱞᱟ, ᱢᱚᱫᱽᱫᱷᱚ ᱡᱩᱜᱽ ᱨᱮᱱᱟᱜ ᱯᱟᱛᱷᱟᱢ ᱠᱚᱫᱚ ᱦᱚᱲ ᱦᱚᱯᱚᱱ ᱨᱮᱱ ᱯᱮᱲᱟ, ᱰᱷᱟᱹᱨᱣᱟᱹᱜ ᱟᱨ ᱯᱮᱲᱟ ᱦᱚᱲ᱾ ᱯᱩᱛᱷᱤ ᱠᱚ ᱨᱮᱭᱟᱜ ᱧᱩᱛᱩᱢ ᱠᱚᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱦᱚᱲ ᱥᱮᱨᱮᱧ, ᱵᱤᱫᱩ ᱪᱟᱸᱫᱟᱱ, ᱧᱮᱞ ᱡᱚᱝ ᱞᱟᱹᱜᱤᱫ ᱚᱞ᱾ ᱫᱚᱥᱟᱨ ᱠᱩᱠᱞᱤ, ᱟᱹᱫᱤᱵᱟᱹᱥᱤ ᱢᱚᱦᱟᱥᱚᱵᱷᱟ ᱫᱚ ᱛᱤᱥ ᱵᱮᱱᱟᱣ ᱞᱮᱱᱟ? ᱛᱮᱞᱟ, 1938 ᱥᱟᱞ ᱨᱮ᱾ ᱤᱱᱟᱹ ᱛᱟᱭᱚᱢ, ᱦᱚᱲ ᱦᱚᱯᱚᱱ ᱨᱮᱱ ᱯᱮᱲᱟ, ᱰᱷᱟᱹᱨᱣᱟᱹᱜ ᱯᱮᱲᱟ ᱦᱚᱲ ᱯᱟᱛᱷᱟᱢ ᱨᱮᱱ ᱚᱱᱚᱞᱤᱭᱟᱹ ᱠᱚᱫᱚ ᱚᱠᱚᱭ ᱠᱚ? ᱛᱮᱞᱟ, ᱵᱮᱧᱡᱟᱢᱤᱱ ᱵᱟᱹᱵᱩᱨᱟᱢ ᱥᱚᱨᱮᱱ, ᱡᱟᱠᱚᱵ ᱥᱚᱨᱮᱱ, ᱞᱩᱠᱟ ᱢᱟᱨᱟᱱᱰᱤ, ᱵᱟᱹᱨᱤᱭᱟᱹᱲ ᱥᱚᱨᱮᱱ, ᱡᱟᱨᱯᱟ ᱥᱚᱨᱮᱱ, ᱥᱤᱢᱚᱱ ᱵᱟᱥᱠᱮ, ᱠᱟᱢᱩᱭᱮᱞ ᱠᱤᱥᱠᱩ, ᱡᱳᱥᱤᱯ ᱦᱟᱸᱥᱫᱟ ᱮᱢᱟᱱ ᱠᱚ᱾ ᱵᱷᱟᱨᱚᱛ ᱯᱷᱩᱨᱜᱟᱹᱞ ᱞᱟᱦᱟ ᱚᱠᱚᱭ ᱥᱟᱱᱛᱟᱲ ᱯᱳᱭᱞᱳ ᱱᱤᱨᱵᱟᱪᱚᱱ ᱨᱮᱭ ᱥᱮᱞᱮᱫ ᱞᱮᱱᱟ? ᱛᱮᱞᱟ, 1937 ᱥᱟᱞ ᱨᱮᱱᱟᱜ ᱱᱤᱨᱵᱟᱪᱚᱱ ᱨᱮ ᱡᱷᱟᱲᱜᱨᱟᱢ ᱜᱷᱟᱴᱟᱞ ᱠᱮᱱᱫᱨᱚ ᱠᱷᱚᱱ ᱢᱟᱱᱚᱛᱟᱱ ᱢᱟᱪᱮᱛ ᱱᱚᱵᱤᱱ ᱥᱚᱨᱮᱱ᱾ ᱥᱟᱱᱛᱟᱲ ᱢᱩᱫᱽᱨᱮ ᱯᱳᱭᱞᱳ ᱵᱤᱫᱷᱟᱱ ᱥᱚᱵᱷᱟ ᱨᱮᱱ ᱥᱚᱫᱚᱥᱥᱚ ᱫᱚ ᱚᱠᱚᱭ? ᱛᱮᱞᱟ, ᱢᱚᱝᱜᱚᱞ ᱥᱚᱨᱮᱱ, ᱵᱤᱱᱯᱩᱨ ᱵᱤᱫᱷᱟᱱ ᱥᱚᱵᱷᱟ ᱠᱷᱚᱱ 1952 ᱥᱟᱞ ᱨᱮ᱾ ᱥᱟᱱᱛᱟᱲ ᱚᱵᱚᱛᱟᱨ ᱥᱮ ᱟᱫᱷᱩᱱᱤᱠ ᱡᱩᱜᱽ ᱨᱮᱱᱟᱜ ᱯᱩᱛᱷᱤ ᱯᱟᱛᱷᱟᱢ ᱠᱚᱫᱚ ᱪᱮᱫ ᱠᱚ? ᱛᱮᱞᱟ, ᱱᱟᱨᱟᱭᱚᱱ ᱥᱚᱨᱮᱱᱟᱜ ᱜᱤᱨᱟᱹ, ᱟᱥᱟᱲ ᱵᱤᱱᱛᱤ, ᱠᱤᱨᱛᱟᱹᱱ ᱠᱟᱹᱞᱤ᱾ ᱥᱟᱨᱚᱫᱟ ᱯᱨᱚᱥᱟᱫᱽ ᱠᱤᱥᱠᱩᱣᱟᱜ ᱵᱷᱩᱨᱠᱟᱹ ᱤᱯᱤᱞ, ᱠᱩᱦᱩ ᱵᱟᱹᱦᱩ, ᱱᱮᱸᱫᱽᱞᱤᱭᱟᱱ ᱢᱩᱨᱢᱩᱣᱟᱜ ᱚᱡᱚᱭ ᱜᱟᱰᱟ ᱰᱷᱤᱯ ᱨᱮ, ᱜᱳᱨᱟᱪᱟᱸᱫᱽ ᱴᱩᱰᱩᱣᱟᱜ ᱪᱟᱸᱫᱽ ᱢᱟᱞᱟ ᱯᱟᱠᱷᱨᱟ ᱯᱟᱛᱷᱟᱢ ᱠᱚᱫᱚ ᱦᱩᱭᱩᱜ ᱠᱟᱱᱟ ᱡᱩᱜᱽ ᱟᱨᱥᱟᱞ, ᱜᱟᱞᱢᱟᱨᱟᱣ, ᱟᱦᱞᱟ ᱮᱢᱟᱱ᱾ ᱢᱚᱫᱽᱫᱷᱚ ᱡᱩᱜᱽ ᱥᱮ ᱠᱷᱮᱨᱣᱟᱞ ᱚᱵᱚᱛᱟᱨ ᱨᱮᱱᱟᱜ ᱯᱮᱭᱟ ᱯᱟᱛᱷᱟᱢ ᱧᱩᱛᱩᱢ ᱚᱞ ᱢᱮ ᱟᱨ ᱚᱱᱟ ᱫᱚ ᱚᱠᱟ ᱠᱷᱚᱱ ᱪᱷᱟᱯᱟ ᱟᱠᱟᱱᱟ? ᱛᱮᱞᱟ, ᱦᱚᱲ ᱦᱚᱯᱚᱱ ᱨᱮᱱ ᱯᱮᱲᱟ, ᱵᱮᱱᱟᱜᱟᱲᱤᱭᱟ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱰᱷᱟᱹᱨᱣᱟᱹᱜ ᱯᱟᱛᱷᱟᱢ ᱯᱩᱠᱷᱩᱨᱤᱭᱟᱹ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱯᱮᱲᱟ ᱦᱚᱲ ᱯᱟᱛᱷᱟᱢ ᱫᱚ ᱵᱮᱱᱟᱜᱟᱲᱤᱭᱟ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱪᱟᱹᱭ ᱪᱟᱢᱯᱟ ᱫᱚ ᱱᱟᱦᱟᱜ ᱚᱠᱟᱨᱮ? ᱵᱤᱦᱟᱨ ᱯᱚᱱᱚᱛ ᱨᱮᱱᱟᱜ ᱦᱟᱡᱟᱨᱤᱵᱟᱜᱽ ᱨᱮ᱾ ᱥᱟᱱᱛᱟᱲ ᱯᱟᱨᱜᱟᱱᱟ ᱟᱨ ᱯᱟᱦᱟᱲᱤᱭᱟ ᱠᱚᱣᱟᱜ ᱤᱛᱤᱦᱟᱥ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱪᱳᱭᱛᱚᱱᱭᱚ ᱦᱮᱢᱵᱨᱚᱢᱟᱜ᱾ ᱨᱟᱸᱪᱤ ᱵᱤᱥᱥᱚᱵᱤᱫᱽᱫᱟᱞᱚᱭ ᱨᱮᱱᱟᱜ ᱚᱠᱟ ᱠᱚᱞᱮᱡᱽ ᱠᱚᱨᱮ ᱯᱳᱭᱞᱳ ᱥᱟᱱᱛᱟᱲᱤ ᱯᱟᱲᱦᱟᱣ ᱮᱛᱚᱦᱚᱵ ᱞᱮᱱᱟ? ᱛᱮᱞᱟ, ᱴᱟᱴᱟ ᱠᱚᱞᱮᱡᱽ, ᱪᱟᱭᱵᱟᱥᱟ ᱠᱚᱞᱮᱡᱽ᱾ ᱵᱤᱨᱥᱟ ᱢᱩᱱᱰᱟ ᱪᱤᱞᱤ ᱵᱚᱸᱜᱟᱭ ᱫᱮᱵᱟ ᱥᱮᱵᱟᱭᱮᱫ ᱛᱟᱦᱮᱸᱫ? ᱛᱮᱞᱟ, ᱥᱤᱧ ᱵᱚᱸᱜᱟ᱾ ᱥᱟᱱᱛᱟᱲᱤ ᱛᱮ ᱯᱳᱭᱞᱳ ᱛᱚᱨᱡᱚᱢᱟ ᱯᱷᱤᱞᱢ ᱫᱚ ᱪᱮᱫ? ᱛᱮᱞᱟ, ᱢᱟᱨᱥᱟᱞ᱾ ᱥᱮᱨᱮᱧ ᱨᱩᱥᱤᱠᱟ ᱡᱤᱵᱚᱱ ᱢᱩᱨᱢᱩ ᱛᱤᱥᱮ ᱵᱚᱸᱜᱟ ᱛᱟᱞᱟ ᱟᱠᱟᱱᱟ? ᱛᱮᱞᱟ, 2011 ᱥᱟᱞ ᱨᱮᱱᱟᱜ 30ᱥᱮ ᱟᱜᱚᱥᱴ᱾ ᱟᱨᱟᱜ ᱯᱤᱭᱟᱞ ᱯᱩᱨ ᱜᱟᱭᱟᱱ ᱯᱩᱛᱷᱤ ᱫᱚ ᱚᱠᱚᱭᱟᱜ? ᱛᱮᱞᱟ, ᱴᱤ ᱠᱮ ᱨᱟᱯᱟᱪᱟᱜ᱾ ᱦᱚᱲ ᱵᱟᱯᱞᱟ ᱯᱩᱛᱷᱤ ᱫᱚ ᱚᱠᱚᱭᱟᱜ? ᱛᱮᱞᱟ, ᱥᱴᱤᱯᱷᱮᱱ ᱦᱤᱠᱤᱢ ᱢᱩᱨᱢᱩᱣᱟᱜ᱾ ᱰᱩᱣᱟᱹᱲ ᱦᱩᱞᱥᱟᱹᱭ ᱨᱮᱱ ᱱᱮᱛᱟ ᱫᱚ ᱚᱠᱚᱭ? ᱛᱮᱞᱟ, ᱫᱩᱨᱡᱚᱱ ᱥᱤᱝ ᱟᱨ ᱯᱷᱚᱛᱮ ᱥᱤᱝ᱾ ᱛᱤᱱᱟᱹᱜ ᱥᱟᱞ ᱨᱮ ᱵᱷᱩᱢᱤᱡᱽ ᱦᱩᱞᱥᱟᱹᱭ ᱦᱩᱭ ᱞᱮᱱᱟ? ᱛᱮᱞᱟ, 1833 ᱥᱟᱞ ᱨᱮ᱾ ᱥᱟᱱᱛᱟᱲ ᱢᱩᱫᱽᱨᱮ ᱯᱳᱭᱞᱳ IPS ᱫᱚ ᱚᱠᱚᱭ? ᱛᱮᱞᱟ, ᱜᱩᱨᱩᱪᱚᱨᱚᱱ ᱢᱩᱨᱢᱩ᱾ ᱚᱠᱟ ᱥᱟᱞ ᱨᱮ ᱯᱳᱭᱞᱳ All India Santali Writers Association ᱵᱮᱨᱮᱫ ᱟᱠᱟᱱᱟ? ᱛᱮᱞᱟ, 1987 ᱥᱟᱞ ᱨᱮ᱾ ᱥᱚᱵᱷᱟ ᱜᱚᱢᱠᱮ ᱫᱚ ᱨᱩᱯᱪᱟᱸᱫᱽ ᱦᱟᱸᱥᱫᱟ ᱟᱨ ᱥᱩᱛᱨᱮᱛ ᱫᱚ ᱡᱚᱫᱩᱢᱩᱱᱤ ᱵᱮᱥᱨᱟ᱾ ᱯᱤ.ᱳ. ᱵᱳᱰᱤᱝ ᱥᱟᱦᱮᱵᱽ ᱫᱚ ᱚᱠᱟ ᱫᱤᱥᱚᱢ ᱨᱮᱱ ᱦᱚᱲ? ᱛᱮᱞᱟ, ᱱᱚᱨᱣᱮ ᱫᱤᱥᱚᱢ ᱨᱮᱱ᱾ ᱢᱚᱱᱛᱨᱤ ᱩᱯᱮᱱ ᱠᱤᱥᱠᱩ ᱛᱤᱱᱟᱹᱜ ᱥᱟᱞ ᱨᱮ ᱯᱚᱭᱮᱴ ᱚᱯᱷ the year ᱞᱮᱱᱟᱭ? ᱛᱮᱞᱟ, 2002 ᱥᱟᱞ ᱨᱮ᱾ ᱯᱚᱥᱪᱤᱢ ᱵᱚᱝᱜᱚ ᱨᱮᱱᱟᱜ ᱯᱳᱭᱞᱳ ᱚᱞᱪᱤᱠᱤ ᱞᱤᱯᱤ ᱨᱮᱱᱟᱜ ᱯᱨᱮᱥ ᱫᱚ ᱚᱠᱟᱨᱮ? ᱛᱮᱞᱟ, ᱪᱟᱸᱫᱟᱱ ᱯᱨᱮᱥ᱾ ᱤᱱᱠᱤᱞᱟᱵᱽ ᱡᱤᱱᱫᱟᱵᱟᱫᱽ ᱫᱚ ᱪᱮᱫ ᱨᱚᱲ? ᱩᱨᱫᱩ ᱨᱚᱲ᱾ ᱠᱩᱠᱞᱤ, ᱦᱩᱞᱥᱟᱹᱭ ᱠᱚᱨᱮᱱᱟᱜ ᱢᱟᱹᱠᱤᱛ ᱚᱞ ᱢᱮ᱾ ᱛᱮᱞᱟ, ᱥᱟᱱᱛᱟᱲ ᱦᱩᱞ ᱦᱩᱭ ᱞᱮᱱᱟ 1855 ᱠᱷᱚᱱ 56 ᱥᱟᱞ ᱨᱮ᱾ ᱠᱷᱮᱨᱣᱟᱞ ᱦᱩᱞ ᱦᱩᱭ ᱞᱮᱱᱟ 1871 ᱥᱟᱞ ᱨᱮ᱾ ᱵᱷᱩᱢᱤᱡᱽ ᱦᱩᱞᱥᱟᱹᱭ ᱦᱩᱞ ᱦᱩᱭ ᱞᱮᱱᱟ 1833 ᱥᱟᱞ ᱨᱮ᱾ ᱵᱷᱤᱞ ᱦᱩᱞᱥᱟᱹᱭ ᱦᱩᱭ ᱞᱮᱱᱟ 1800 ᱥᱟᱞ ᱨᱮ᱾ ᱠᱳᱞ ᱦᱩᱞᱥᱟᱹᱭ ᱦᱩᱭ ᱞᱮᱱᱟ 1831 ᱠᱷᱚᱱ 32 ᱥᱟᱞ ᱨᱮ᱾ ᱪᱩᱣᱟᱹᱲ ᱦᱩᱞᱥᱟᱹᱭ ᱦᱩᱭ ᱞᱮᱱᱟ 1799 ᱥᱟᱞ ᱨᱮ᱾ ᱱᱟᱜᱟ ᱦᱩᱞᱥᱟᱹᱭ ᱦᱩᱭ ᱞᱮᱱᱟ 1838 ᱥᱟᱞ ᱨᱮ᱾ ᱵᱤᱨᱥᱟ ᱢᱩᱱᱰᱟ ᱛᱤᱥᱮ ᱩᱞᱜᱩᱞᱟᱱ ᱞᱮᱫᱟ? ᱛᱮᱞᱟ, 1895 ᱥᱟᱞ ᱚᱠᱛᱚ᱾ ᱦᱟᱣᱲᱟ ᱵᱨᱤᱡᱽ ᱛᱤᱥ ᱪᱟᱹᱞᱩ ᱟᱠᱟᱱᱟ? ᱛᱮᱞᱟ, 1942 ᱥᱟᱞ ᱨᱮ᱾ ᱤᱱᱟᱹ ᱛᱟᱭᱚᱢ ᱦᱮᱞᱤᱨ ᱫᱷᱩᱢᱠᱮᱛᱩ ᱦᱟᱜ ᱵᱮᱲᱟ ᱫᱷᱟᱨᱮ ᱛᱮ ᱟᱹᱪᱩᱨᱚᱜ ᱛᱮ ᱛᱤᱱᱟᱹᱜ ᱚᱠᱛᱚ ᱞᱟᱜᱟᱜᱼᱟ? ᱛᱮᱞᱟ, 76 ᱥᱮᱨᱢᱟ᱾ ᱫᱚᱦᱟ ᱛᱤᱱᱟᱹᱜ ᱫᱤᱱ ᱨᱮ ᱦᱩᱭᱩᱜᱼᱟ? ᱛᱮᱞᱟ, 366 ᱫᱤᱱ ᱨᱮ᱾ ᱠᱳᱞᱠᱟᱛᱟ ᱟᱨ ᱛᱨᱤᱵᱮᱱᱤ ᱨᱮᱱᱟᱜ ᱯᱟᱹᱦᱤᱞ ᱧᱩᱛᱩᱢ ᱫᱚ ᱪᱮᱫ? ᱛᱮᱞᱟ, ᱠᱳᱞᱠᱟᱛᱟ, ᱟᱞᱤᱱᱚᱜᱚᱨ, ᱛᱨᱤᱵᱮᱱᱤ, ᱥᱚᱯᱛᱚᱜᱨᱟᱢ᱾ ᱦᱚᱨᱤᱡᱚᱱ ᱥᱮᱵᱚᱠ ᱥᱚᱝᱜᱷᱚ ᱚᱠᱚᱭᱮ ᱵᱮᱱᱟᱣ ᱞᱮᱫᱟ? ᱛᱮᱞᱟ, ᱢᱚᱦᱟᱛᱢᱟ ᱜᱟᱱᱫᱷᱤ᱾ ᱵᱷᱟᱨᱚᱛ ᱨᱮ ᱯᱳᱭᱞᱳ ᱰᱟᱠ ᱴᱤᱠᱤᱴ ᱛᱤᱥ ᱪᱟᱹᱞᱩ ᱞᱮᱱᱟ? ᱛᱮᱞᱟ, 1825 ᱥᱟᱞ ᱨᱮ᱾ ᱠᱩᱠᱞᱤ, ᱤᱦᱩᱫᱤ ᱠᱚᱣᱟᱜ ᱱᱟᱦᱟᱜ ᱫᱤᱥᱚᱢ ᱫᱚ ᱚᱠᱟ? ᱛᱮᱞᱟ, ᱤᱡᱽᱨᱟᱭᱮᱞ᱾ ᱵᱤᱫᱽᱫᱟᱥᱟᱜᱚᱨ ᱥᱮᱛᱩ ᱛᱤᱥ ᱵᱮᱱᱟᱣ ᱟᱠᱟᱱᱟ? ᱛᱮᱞᱟ, 1992 ᱨᱮᱱᱟᱜ 10ᱮ ᱚᱠᱴᱳᱵᱚᱨ, ᱜᱚᱝᱜᱟ ᱱᱟᱹᱭ ᱪᱮᱛᱟᱱ ᱨᱮ᱾ ᱠᱳᱞᱠᱟᱛᱟ ᱨᱮ ᱛᱤᱥ ᱯᱳᱭᱞᱳ ᱴᱮᱞᱤᱯᱷᱳᱱ ᱪᱟᱹᱞᱩ ᱞᱮᱱᱟ? ᱛᱮᱞᱟ, 1861 ᱥᱟᱞ ᱨᱮ᱾ ᱧᱮᱞᱮ ᱪᱷᱟᱛᱟ ᱨᱮ ᱛᱤᱱᱟᱹᱜ ᱞᱮᱠᱟᱱ ᱧᱮᱞᱮ ᱠᱚ ᱛᱟᱦᱮᱱᱟ? ᱛᱮᱞᱟ, ᱯᱮ ᱞᱮᱠᱟᱱ᱾ ᱨᱚᱝ ᱟᱛᱟᱨᱚᱜ ᱚᱠᱛᱚ ᱚᱠᱚᱭ ᱯᱮᱦᱞᱟᱭ ᱠᱚᱯᱟᱴᱮᱫ ᱛᱟᱦᱮᱸᱫ? ᱛᱮᱞᱟ ᱱᱤᱨᱚ᱾ ᱠᱚᱵᱤᱨ ᱫᱚ ᱚᱠᱚᱭ ᱨᱮᱱ ᱪᱮᱞᱟᱭ ᱛᱟᱦᱮᱸ ᱠᱟᱱᱟ? ᱛᱮᱞᱟ ᱨᱟᱢᱟᱱᱚᱱᱫᱚ ᱨᱮᱱ᱾ ᱠᱩᱠᱞᱤ, ᱥᱟᱦᱡᱟᱦᱟᱱ ᱟᱜ ᱟᱥᱚᱞ ᱧᱩᱛᱩᱢ ᱫᱚ ᱪᱮᱫ? ᱛᱮᱞᱟ ᱠᱷᱩᱨᱨᱚᱢ᱾ ᱱᱟᱦᱟᱜ ᱠᱟᱨᱴᱩᱱ ᱨᱮᱱ ᱡᱚᱱᱚᱠ ᱫᱚ ᱚᱠᱚᱭ? ᱛᱮᱞᱟ ᱩᱭᱞᱤᱭᱟᱢ ᱦᱳᱜᱟᱨᱛᱷ᱾ ᱨᱤᱦᱟᱱᱫ ᱚᱠᱚᱭᱟᱜ ᱚᱞ ᱯᱩᱛᱷᱤ? ᱛᱮᱞᱟ ᱤᱵᱚᱱ ᱵᱚᱛᱩᱛᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱟᱛᱮ ᱵᱚᱱ ᱜᱟᱞᱚᱪᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾